ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱫᱤᱱ ᱛᱟᱭᱚᱢ ᱟᱞᱮ ᱥᱮᱫ ᱱᱟᱥᱮᱱᱟᱜ ᱡᱟᱹᱯᱩᱫ ᱮ ᱞᱟᱜᱟᱣ ᱠᱟᱜᱼᱟᱭ᱾ ᱟᱫᱚ ᱦᱟᱸᱜ ᱱᱚᱣᱟ ᱡᱟᱹᱯᱩᱫ ᱫᱚ ᱛᱤᱱᱟᱹᱜ ᱫᱤᱱ ᱵᱟᱠᱷᱨᱟ ᱟᱞᱮ ᱦᱟᱸᱜ ᱵᱟᱞᱮ ᱞᱟᱹᱭ ᱫᱟᱲᱮᱭᱟᱜ ᱠᱟᱱᱟ, ᱢᱮᱱᱠᱷᱟᱱ ᱱᱟᱥᱮᱱᱟᱜ ᱮ ᱡᱟᱹᱯᱩᱫᱮᱜᱼᱟᱭ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱦᱨᱮ ᱥᱮᱫ ᱨᱮ ᱢᱮᱱᱟᱜ ᱞᱤᱧᱟ, ᱪᱟᱛᱚᱢ ᱥᱟᱵ ᱠᱟᱛᱮ ᱫᱟᱜᱮᱜᱼᱟᱭ ᱟᱨ ᱦᱚᱭ ᱦᱚᱸᱭ ᱦᱚᱭ ᱧᱚᱜᱮᱜᱼᱟᱭ᱾ ᱦᱳᱭ, ᱦᱳᱭ᱾ ᱟᱨ ᱟᱹᱰᱤ ᱫᱤᱱ ᱛᱟᱭᱚᱢ ᱦᱟᱸᱜ ᱡᱟᱹᱯᱩᱫ, ᱚᱱᱟ ᱠᱷᱟᱹᱛᱤᱨ ᱠᱟᱹᱴᱤᱡ ᱨᱟᱹᱥᱠᱟᱹ ᱵᱩᱡᱷᱟᱹᱜ ᱠᱟᱱᱟ᱾ ᱚᱱᱟ ᱵᱟᱹᱫᱽ ᱥᱮᱱ ᱦᱟᱸᱜ ᱪᱟᱞᱟᱣ ᱦᱩᱭᱩᱜ ᱠᱟᱱᱟ, ᱵᱟᱹᱫᱽ ᱥᱮᱱᱟᱜ ᱥᱤᱪᱩᱭᱮᱥᱚᱱ ᱧᱮᱞ ᱦᱩᱭᱩᱜᱼᱟ᱾ ᱢᱟᱲᱟᱝ ᱛᱚᱲᱟ ᱠᱚ ᱡᱟᱦᱟᱸ ᱠᱚᱠᱚ ᱮᱨ ᱞᱮᱜᱼᱟ, ᱚᱱᱟ ᱠᱚᱨᱮ ᱫᱟᱜ ᱠᱚ ᱛᱚᱸᱵᱟᱭᱮᱱᱟ ᱥᱮ ᱵᱟᱝᱟ, ᱟᱨ ᱛᱮᱦᱮᱧ ᱜᱟᱯᱟ ᱚᱠᱟ ᱠᱚᱠᱚ ᱮᱨ ᱠᱟᱜᱼᱟ, ᱚᱱᱟ ᱠᱚ ᱜᱟᱱᱚᱜ ᱠᱟᱱᱟ ᱥᱮ ᱵᱟᱝᱟ, ᱟᱨ ᱜᱟᱰᱟ ᱥᱮᱫ ᱱᱟᱥᱮᱱᱟᱜ ᱯᱟᱨᱚᱢ ᱦᱩᱭᱩᱜᱼᱟ, ᱚᱱᱛᱮ ᱨᱮ ᱫᱟᱜ ᱚᱠᱟ ᱞᱮᱠᱟ ᱢᱮᱱᱟᱜᱼᱟ, ᱪᱮᱫᱟᱜ ᱥᱮ ᱢᱤᱫ ᱪᱟᱸᱫᱚ ᱜᱟᱱ ᱦᱩᱭᱱᱟ ᱜᱟᱰᱟ ᱥᱮᱱ ᱜᱮ ᱵᱟᱝ ᱪᱟᱞᱟᱣ ᱦᱩᱭ ᱟᱠᱟᱱᱟ᱾ ᱦᱳᱭ᱾ ᱪᱮᱫᱟᱜ ᱥᱮ ᱥᱮᱛᱟᱜ ᱵᱮᱲᱟ ᱢᱟ ᱫᱤᱱ ᱯᱷᱩᱨᱩᱡ ᱯᱷᱟᱨᱟᱪ ᱮ ᱫᱟᱜ ᱧᱚᱜᱮᱜᱼᱟᱭ᱾ ᱟᱫᱚ ᱪᱟᱞᱟᱣ ᱵᱟᱝ ᱜᱟᱱᱚᱜ ᱠᱟᱱᱟ, ᱚᱲᱟᱜ ᱥᱮᱫ ᱨᱮᱜᱮ ᱟᱫᱚ ᱵᱟᱫ ᱵᱟᱹᱠᱤ ᱠᱟᱹᱢᱤ ᱠᱚ ᱠᱚᱨᱟᱣ ᱦᱩᱭᱩᱜ, ᱠᱩᱧ ᱠᱚᱨᱮ ᱛᱩᱯᱩ ᱵᱟᱲᱟ ᱦᱩᱭᱩᱜ ᱠᱟᱱᱟ᱾ ᱦᱳᱭ᱾ ᱛᱚ ᱴᱷᱤᱠ ᱜᱮᱭᱟ, ᱛᱮᱦᱮᱧ ᱫᱚ ᱦᱟᱸᱜ ᱠᱟᱹᱴᱤᱡ ᱚᱰᱚᱠ ᱦᱩᱭ ᱟᱠᱟᱱᱟ, ᱫᱟᱜ ᱡᱟᱹᱯᱩᱫ ᱚᱠᱛᱚ ᱪᱟᱛᱚᱢ ᱠᱚ ᱥᱟᱵ ᱠᱟᱛᱮᱫ ᱥᱮᱱᱚᱜ ᱟᱵᱚᱱ ᱵᱟᱹᱫᱽ ᱥᱮᱫ᱾ ᱟᱨ ᱫᱟᱜ ᱡᱟᱹᱯᱩᱫ ᱨᱮᱢᱟ ᱮᱢᱟᱱ ᱛᱮᱢᱟᱱ ᱡᱤᱱᱤᱥ ᱡᱚᱢ ᱥᱟᱱᱟ, ᱮᱢᱟᱱ ᱛᱮᱢᱟᱱ ᱡᱤᱱᱤᱥ ᱢᱮᱱᱫᱚ ᱩᱫ ᱫᱚ ᱫᱤᱱ ᱦᱤᱞᱳᱜ ᱜᱮᱞᱮ ᱡᱚᱢᱮᱜᱼᱟ ᱟᱞᱮ ᱯᱟᱥᱴᱟ ᱫᱚ᱾ ᱩᱫ ᱱᱚᱣᱟ ᱠᱷᱟᱹᱛᱤᱨ ᱞᱮ ᱡᱚᱢᱮᱜᱼᱟ, ᱟᱞᱮ ᱚᱲᱟᱜ ᱥᱩᱨ ᱨᱮᱜᱮ ᱠᱤᱪᱷᱩ ᱜᱟᱱ ᱞᱟᱴᱟ ᱢᱮᱱᱟᱜᱼᱟ, ᱚᱱᱟ ᱠᱚᱨᱮ ᱟᱹᱰᱤ ᱠᱚᱲᱟ ᱩᱫ ᱚᱢᱚᱱᱚᱜᱼᱟ᱾ ᱛᱚ ᱚᱱᱟ ᱠᱚᱨᱮᱱᱟᱜ ᱛᱮᱦᱮᱧ ᱦᱚᱸ ᱩᱫ ᱞᱮ ᱩᱛᱩ ᱞᱮᱜᱼᱟ, ᱦᱚᱞᱟ ᱦᱚᱸᱞᱮ ᱩᱛᱩ ᱞᱮᱜᱼᱟ, ᱫᱤᱱ ᱫᱷᱟᱨᱟ ᱜᱮ ᱩᱫ ᱫᱚᱞᱮ ᱡᱚᱢᱮᱫ ᱜᱮᱭᱟ, ᱵᱷᱟᱹᱜᱤ ᱵᱷᱟᱹᱜᱤ ᱩᱫ, ᱵᱟᱹᱞᱤ ᱩᱫ ᱠᱚ ᱟᱨ ᱪᱮᱫ ᱩᱫ ᱠᱚ, ᱢᱩᱪᱤ ᱩᱫ ᱠᱚ, ᱵᱟᱹᱞᱤ ᱩᱫ ᱠᱚ, ᱡᱟᱭᱦᱳᱠ ᱵᱷᱟᱹᱜᱤ ᱜᱮ ᱦᱟᱸᱜ᱾ ᱟᱨ ᱱᱚᱜᱼᱚᱭ ᱱᱚᱰᱮ ᱢᱤᱫᱴᱟᱝ ᱵᱟᱹᱫᱽ ᱞᱤᱧ ᱧᱮᱞ ᱦᱚᱪᱚᱭᱮᱫ ᱯᱮ ᱫᱚ, ᱚᱸᱰᱮ ᱦᱟᱸᱜ ᱪᱟᱞᱟᱣ ᱜᱟᱱᱚᱜᱼᱟ ᱥᱮ ᱵᱟᱝᱟ? ᱡᱳᱨ ᱧᱚᱜ ᱜᱮ ᱦᱚᱭᱮᱜᱼᱟᱭ᱾ ᱱᱚᱣᱟ ᱠᱚᱫᱚ ᱯᱩᱨᱟᱹ ᱠᱮᱴᱮᱡ ᱪᱟᱵᱟ ᱟᱠᱟᱱᱟ ᱵᱟᱹᱫᱽ ᱫᱚ, ᱞᱚᱥᱚᱫ ᱫᱚ ᱵᱟᱹᱱᱩᱜᱼᱟ, ᱞᱚᱥᱚᱫ ᱞᱮᱠᱟ ᱵᱩᱡᱷᱟᱹᱜᱼᱟ᱾ ᱱᱚᱜᱼᱚᱭ ᱱᱚᱣᱟ ᱫᱚᱠᱚ ᱮᱨ ᱞᱮᱜᱼᱟ, ᱟᱫᱚ ᱱᱚᱣᱟ ᱫᱚ ᱨᱚᱦᱚᱲ ᱨᱮᱜᱮ ᱠᱚ ᱮᱨ ᱞᱮᱜᱼᱟ᱾ ᱛᱚ ᱫᱟᱜ ᱢᱟ ᱵᱟᱝ ᱛᱟᱦᱮᱸ ᱠᱟᱱᱟ, ᱫᱟᱜ ᱢᱟ ᱱᱚᱜᱼᱚᱭ ᱛᱮᱦᱮᱧ ᱩᱛᱟᱹᱨ ᱦᱟᱸᱜ ᱱᱟᱥᱮᱱᱟᱜ ᱡᱟᱣᱨᱟ ᱟᱠᱟᱱᱟ᱾ ᱟᱫᱚ ᱱᱚᱣᱟ ᱫᱚ ᱛᱚᱲᱟ ᱛᱩᱫ ᱠᱚ ᱜᱟᱱᱚᱜᱼᱟ ᱥᱮ ᱦᱟᱸᱜ ᱵᱟᱝᱟ, ᱜᱮᱨᱮᱱᱴᱤ ᱵᱟᱹᱱᱩᱜ ᱠᱟᱜᱼᱟ᱾ ᱟᱫᱚ ᱮᱱᱛᱮ ᱨᱮᱦᱚᱸ ᱦᱟᱸᱜ ᱚᱱᱠᱟ ᱛᱮᱜᱮ ᱦᱟᱸᱜ ᱠᱚ ᱛᱩᱫᱟ᱾ ᱯᱩᱨᱟᱹ ᱠᱮᱴᱮᱡ ᱜᱮᱭᱟ, ᱢᱟᱱᱮ ᱡᱟᱸᱜᱟ ᱦᱚᱸ ᱵᱟᱝ ᱫᱟᱵᱟᱜ ᱠᱟᱱᱟ᱾ ᱞᱚᱥᱚᱫ ᱚᱠᱟ ᱵᱚᱱ ᱞᱟᱹᱭ ᱫᱚ, ᱞᱚᱥᱚᱫ ᱫᱚ ᱵᱟᱹᱱᱩᱜ ᱠᱟᱜᱼᱟ, ᱡᱟᱥᱴ ᱱᱤᱝᱠᱟᱹ ᱜᱮ ᱱᱟᱥᱮᱱᱟᱜ᱾ ᱛᱚ ᱴᱷᱤᱠ ᱜᱮᱭᱟ, ᱟᱞᱮᱭᱟᱜ ᱵᱟᱹᱫᱽ ᱥᱮᱱ ᱠᱟᱹᱴᱤᱡ ᱵᱚᱱ ᱪᱟᱞᱟᱜᱼᱟ᱾ ᱟᱞᱮᱭᱟᱜ ᱵᱟᱹᱫᱽ ᱥᱮᱱ ᱨᱮᱱᱟᱜ ᱚᱵᱚᱥᱛᱷᱟ ᱚᱠᱟ ᱞᱮᱠᱟ ᱢᱮᱱᱟᱜ ᱠᱟᱜᱼᱟ? ᱦᱮᱸ? ᱵᱟᱹᱞᱤ ᱩᱫ᱾ ᱦᱟᱯᱮ, ᱛᱟᱭᱚᱢ ᱛᱮ ᱦᱟᱞᱟᱝ ᱦᱩᱭᱩᱜᱼᱟ᱾ ᱵᱟᱹᱞᱤ ᱩᱫ ᱚᱢᱚᱱ ᱟᱠᱟᱱᱟ ᱚᱱᱛᱮ ᱨᱮᱦᱚᱸ ᱟᱹᱰᱤᱜᱟᱱ, ᱦᱟᱞᱟᱝ ᱟᱹᱞᱤᱧ ᱦᱟᱸᱜ ᱛᱟᱭᱱᱚᱢ ᱧᱚᱜ ᱛᱮ᱾ ᱱᱤᱛᱚᱜ ᱟᱞᱮᱭᱟᱜ ᱵᱟᱹᱫᱽ ᱥᱮᱫ ᱨᱮ ᱛᱮᱦᱮᱧ ᱜᱮ ᱦᱟᱸᱜ ᱮᱨ ᱦᱩᱭ ᱟᱠᱟᱱᱟ ᱟᱞᱮᱭᱟᱜ ᱵᱟᱹᱫᱽ ᱨᱮ᱾ ᱛᱚ ᱛᱚᱲᱟ, ᱛᱚ ᱱᱟᱥᱮᱱᱟᱜ ᱥᱤ ᱵᱟᱲᱟ ᱠᱟᱛᱮᱫ ᱦᱟᱸᱜ ᱚᱸᱰᱮ ᱫᱟᱜ ᱩᱱᱟᱹᱜ ᱫᱚ ᱦᱟᱸᱜ ᱵᱟᱝ ᱡᱟᱣᱨᱟ ᱟᱠᱟᱱᱟ, ᱠᱚᱢ ᱫᱷᱟᱨᱟ ᱜᱮᱭᱟ᱾ ᱮ ᱜᱚ, ᱜᱚᱝᱜᱷᱟ ᱠᱚᱢ ᱦᱟᱞᱟᱝ ᱠᱚᱣᱟ? ᱦᱮᱸ? ᱟᱡ ᱫᱚ ᱯᱩᱨᱟᱹ ᱥᱟᱸᱜᱮ ᱥᱟᱝ, ᱢᱟᱱᱮ ᱱᱚᱛᱮ ᱦᱮᱡ ᱮᱱ, ᱢᱟᱱᱮ ᱵᱟᱹᱫᱽ ᱥᱮᱱ, ᱢᱟᱱᱮ ᱟᱡ ᱫᱚ ᱡᱩᱨᱤ ᱟᱹᱜᱩ ᱛᱚᱨᱟ ᱡᱚᱝᱟᱜᱼᱟᱭ ᱯᱩᱨᱟᱹ᱾ ᱯᱚᱞᱛᱷᱤᱱ ᱫᱚ ᱥᱟᱨᱟ ᱜᱷᱟᱹᱲᱤ ᱜᱮ ᱥᱟᱵ ᱛᱟᱨᱟ ᱡᱚᱝᱟᱜᱼᱟᱭ᱾ ᱤᱱᱟᱹ ᱠᱷᱟᱱ ᱫᱚ ᱠᱟᱴᱠᱚᱢ ᱠᱚ, ᱜᱚᱝᱜᱷᱟ ᱠᱚ, ᱪᱤᱞᱤ ᱠᱚ ᱛᱟᱨᱮ ᱦᱟᱞᱟᱝ ᱧᱚᱜ ᱠᱚᱣᱟᱭ, ᱩᱱᱠᱩ ᱜᱮ ᱟᱫᱚ ᱤᱫᱤ ᱠᱟᱛᱮᱫ ᱩᱛᱩ᱾ ᱱᱮᱛᱟᱨ ᱫᱚ ᱯᱚᱨᱤᱵᱟᱨ ᱨᱮᱴ ᱢᱟ ᱡᱟᱦᱟᱸ ᱞᱮᱠᱟ ᱰᱷᱮᱨ ᱮᱱᱟ, ᱩᱛᱩ ᱠᱤᱨᱤᱧ ᱵᱟᱭ ᱜᱟᱱᱚᱜ ᱠᱟᱱᱟ, ᱯᱚᱨᱤᱵᱟᱨ ᱠᱤᱨᱤᱧ ᱵᱟᱭ ᱜᱟᱱᱚᱜ ᱠᱟᱱᱟ, ᱟᱹᱰᱤᱜᱟᱱ ᱨᱮᱴ ᱰᱷᱮᱨ ᱟᱠᱟᱱᱟ᱾ ᱚᱱᱟ ᱠᱷᱟᱹᱛᱤᱨ ᱜᱚᱝᱜᱷᱟ ᱠᱚ, ᱚᱠᱟᱨᱮ ᱩᱫ ᱠᱚ, ᱱᱮᱜᱼᱮ ᱱᱤᱭᱟᱹ ᱠᱚᱜᱮ, ᱤᱱᱟᱹ ᱠᱚᱛᱮ ᱜᱮ ᱠᱟᱹᱢᱤ ᱪᱚᱲᱟᱣ ᱦᱩᱭᱩᱜ ᱠᱟᱱᱟ᱾ ᱱᱚᱜᱼᱚᱭ ᱱᱚᱰᱮ ᱧᱮᱞ ᱦᱚᱪᱚ ᱯᱮᱭᱟᱞᱤᱧ, ᱟᱞᱮᱭᱟᱜ ᱵᱟᱹᱫᱽ ᱱᱤᱛᱚᱜ ᱥᱮᱴᱮᱨᱮᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱟᱞᱮᱭᱟᱜ ᱵᱟᱹᱫᱽ᱾ ᱟᱨ ᱱᱚᱜᱼᱚᱭ ᱱᱚᱰᱮ ᱜᱮ ᱛᱮᱦᱮᱧᱚᱜ ᱛᱚᱲᱟ ᱡᱟᱹᱦᱩ ᱮᱨ ᱦᱩᱭ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱮᱜᱼᱮ ᱱᱤᱱ ᱢᱟᱨᱟᱝ ᱛᱮ ᱛᱚᱲᱟ ᱮᱨ ᱦᱩᱭ ᱟᱠᱟᱱᱟ᱾ ᱱᱮᱜᱼᱮ ᱱᱤᱝᱠᱟᱹ ᱫᱟᱜ ᱦᱟᱸᱜ ᱞᱚᱥᱚᱫ ᱮᱱᱟ, ᱦᱟᱱᱮ ᱦᱟᱱᱟ ᱠᱚᱫᱚ ᱟᱸᱡᱮᱫ ᱪᱟᱵᱟ ᱟᱠᱟᱱᱟ, ᱪᱮᱛᱟᱱ ᱪᱮᱛᱟᱱ ᱵᱟᱹᱫᱽ ᱠᱚᱫᱚ ᱟᱸᱡᱮᱫ ᱪᱟᱵᱟ ᱟᱠᱟᱱᱟ᱾ ᱡᱟᱹᱦᱩ ᱠᱷᱟᱹᱞᱤ ᱡᱟᱦᱟᱸ ᱠᱚ ᱞᱟᱛᱟᱨ ᱧᱚᱜ ᱨᱮ ᱦᱮᱱᱟᱜᱼᱟ, ᱮᱱᱮ ᱤᱱᱟᱹ ᱠᱚᱜᱮ ᱱᱟᱥᱮᱱᱟᱜ ᱫᱟᱜ ᱚᱱᱟ ᱠᱚᱨᱮ ᱢᱮᱱᱟᱜ ᱠᱟᱜᱼᱟ, ᱟᱨ ᱪᱮᱛᱟᱱ ᱫᱷᱟᱨᱟ ᱵᱟᱹᱫᱽ ᱠᱚᱨᱮ ᱫᱚ ᱟᱸᱡᱮᱫ ᱪᱟᱵᱟ᱾ ᱥᱤ ᱦᱚᱸ ᱵᱟᱭ ᱜᱟᱱᱚᱜᱼᱟ ᱱᱚᱝᱠᱟ ᱨᱮᱫᱚ, ᱥᱤ ᱦᱚᱸ ᱵᱟᱭ ᱜᱟᱱᱚᱜᱼᱟ᱾ ᱢᱮᱱᱫᱚ ᱥᱤ ᱢᱟ ᱦᱟᱸᱜ ᱜᱟᱱᱚᱜ ᱜᱮᱭᱟ, ᱮᱱᱠᱷᱟᱱ ᱞᱚᱥᱚᱫ ᱫᱚ ᱦᱟᱸᱜ ᱵᱟᱭ ᱜᱟᱱᱚᱜᱼᱟ᱾ ᱫᱟᱜ ᱠᱟᱹᱴᱤᱡ ᱵᱟᱝ ᱡᱟᱣᱨᱟ ᱵᱷᱳᱨ ᱫᱚ ᱦᱟᱸᱜ ᱞᱚᱥᱚᱫ ᱫᱚ ᱵᱟᱭ ᱜᱟᱱᱚᱜ ᱠᱟᱱ ᱛᱟᱵᱚᱱᱟ᱾ ᱛᱚ ᱱᱤᱛᱚᱜ ᱫᱚ ᱦᱟᱸᱜ ᱱᱚᱰᱮ ᱠᱷᱚᱡ ᱫᱚ ᱦᱟᱸᱜ ᱟᱞᱮᱭᱟᱜ ᱵᱟᱹᱫᱽ ᱠᱷᱚᱡ ᱫᱚ ᱦᱟᱸᱜ, ᱟᱞᱮ ᱵᱟᱹᱫᱽ ᱫᱚ ᱦᱟᱸᱜ ᱯᱩᱨᱟᱹ ᱜᱟᱰᱟ ᱥᱩᱨ ᱨᱮᱜᱮ ᱢᱮᱱᱟᱜ ᱠᱟᱜᱼᱟ, ᱜᱟᱰᱟ ᱫᱷᱟᱨᱮ ᱨᱮᱜᱮ᱾ ᱟᱞᱮᱭᱟᱜ ᱵᱟᱹᱫᱽ ᱠᱷᱚᱱ ᱜᱟᱰᱟ ᱫᱚ ᱥᱩᱨ ᱧᱚᱜ ᱨᱮᱜᱮ᱾ ᱛᱚ ᱜᱟᱰᱟ ᱵᱚᱱ ᱥᱮᱱᱚᱜᱼᱟ, ᱜᱟᱰᱟ ᱨᱮᱱᱟᱜ ᱥᱤᱪᱩᱭᱮᱥᱚᱱ, ᱜᱟᱰᱟ ᱟᱹᱰᱤ ᱫᱤᱱ ᱛᱟᱭᱚᱢ ᱦᱟᱸᱜ ᱢᱤᱫ ᱪᱟᱸᱫᱳ ᱜᱟᱱ ᱯᱚᱨᱮ ᱥᱮᱱ ᱦᱩᱭᱩᱜ ᱠᱟᱱᱟ᱾ ᱧᱮᱞᱟᱵᱚᱱ ᱛᱤᱱᱟᱹᱜ ᱡᱟᱣᱨᱟ ᱵᱟᱲᱟ ᱟᱠᱟᱱᱟ ᱥᱮ ᱵᱟᱝᱟ ᱫᱟᱜ ᱠᱚ᱾ ᱱᱤᱭᱟᱹ ᱫᱷᱟᱣ ᱢᱟ ᱵᱟᱱ ᱜᱮ ᱦᱟᱸᱜ ᱵᱟᱝ ᱵᱟᱲᱟᱭᱚᱜ ᱠᱟᱱ, ᱱᱚᱛᱮ ᱟᱞᱮ ᱯᱟᱥᱴᱟ ᱢᱟ ᱦᱟᱸᱜ ᱪᱮᱫᱟᱜ ᱥᱮ ᱫᱟᱜ ᱜᱮ ᱵᱟᱹᱱᱩᱜ ᱠᱟᱜᱼᱟ, ᱵᱟᱱ ᱫᱚ ᱚᱠᱟ ᱠᱷᱚᱡ ᱦᱤᱡᱩᱜᱼᱟ? ᱵᱟᱱ ᱵᱟᱫ ᱵᱟᱹᱠᱤ ᱦᱟᱱᱟ ᱟᱞᱮ ᱩᱲᱤᱥᱥᱟ ᱨᱮᱱᱟᱜ ᱡᱟᱦᱟᱸ ᱨᱟᱡᱽᱫᱷᱟᱱᱤ ᱠᱮᱯᱤᱴᱟᱞ ᱵᱷᱩᱵᱽᱱᱮᱥᱚᱨ, ᱵᱷᱩᱵᱽᱱᱮᱥᱚᱨ ᱨᱮᱢᱟ ᱫᱚᱢᱮ ᱫᱟᱜ, ᱚᱸᱰᱮ ᱢᱟ ᱚᱲᱟᱜ ᱵᱷᱤᱛᱤᱨ ᱠᱚᱨᱮ ᱫᱟᱜ ᱵᱚᱞᱚ ᱟᱠᱟᱱᱟ᱾ ᱟᱹᱰᱤ ᱦᱟᱦᱟᱲᱟ ᱜᱮ, ᱟᱹᱰᱤ ᱵᱚᱛᱚᱨ ᱜᱮ᱾ ᱚᱸᱰᱮᱱ ᱠᱚ ᱦᱚᱲ ᱠᱚ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱢᱮᱱᱠᱷᱟᱱ ᱟᱹᱛᱩ ᱫᱤᱥᱚᱢ ᱱᱚᱛᱮ ᱢᱟ ᱦᱟᱸᱜ ᱫᱟᱜ ᱜᱮ ᱵᱟᱹᱱᱩᱜ, ᱪᱟᱥ ᱦᱚᱸ ᱵᱟᱹᱱᱩᱜ, ᱟᱨ ᱵᱟᱱ ᱢᱟ ᱦᱟᱸᱜ ᱟᱹᱰᱤ ᱥᱟᱺᱜᱤᱧ ᱨᱮᱱᱟᱜ ᱠᱟᱛᱷᱟ᱾ ᱚᱱᱟ ᱫᱚ ᱦᱟᱸᱜ ᱵᱚᱱ ᱧᱮᱞᱟ, ᱵᱟᱱ ᱫᱚ ᱦᱟᱸᱜ ᱛᱤᱥᱚᱜ ᱦᱤᱡᱩᱜ ᱠᱟᱱᱟ, ᱚᱱᱟ ᱵᱚᱱ ᱧᱮᱞ ᱫᱟᱲᱮᱭᱟᱜᱼᱟ ᱦᱤᱡᱩᱜ ᱠᱷᱟᱱ ᱢᱟ ᱦᱟᱸᱜ᱾ ᱟᱨ ᱱᱤᱛᱚᱜ ᱫᱷᱟᱹᱵᱤᱡ ᱢᱟ ᱦᱟᱸᱜ ᱵᱟᱝ ᱦᱮᱡ ᱟᱠᱟᱱᱟ, ᱯᱩᱨᱟᱹ ᱨᱚᱦᱚᱲ ᱜᱮᱭᱟ᱾ ᱱᱚᱜᱼᱚᱭ ᱱᱚᱣᱟ ᱡᱟᱭᱜᱟ ᱢᱤᱫᱴᱟᱝ ᱤᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱱᱚᱣᱟ ᱡᱟᱭᱜᱟ ᱧᱮᱞ ᱛᱟᱵᱚᱱ ᱯᱮ, ᱱᱚᱜᱼᱚᱭ ᱱᱚᱣᱟ ᱟᱲᱮ, ᱚᱱᱮ ᱡᱮ ᱛᱟᱞᱮ ᱫᱟᱨᱮ, ᱛᱟᱞᱮ ᱫᱟᱨᱮ ᱴᱷᱮᱱ ᱠᱷᱚᱱ ᱱᱮᱜᱼᱮ ᱱᱮᱰᱮ, ᱱᱮᱜᱼᱮ ᱱᱮᱰᱮ ᱦᱟᱱᱟ ᱫᱷᱟᱣ ᱤᱧᱤᱧ ᱫᱚᱱᱮᱫ ᱛᱟᱦᱮᱸᱜᱼᱟ, ᱢᱟᱱᱮ ᱵᱟᱸᱫ ᱛᱮ ᱩᱱᱩᱢ ᱪᱟᱵᱟ ᱞᱮᱱᱟ᱾ ᱦᱮᱸ, ᱱᱚᱜᱼᱚᱭ ᱱᱚᱰᱮ ᱜᱮ ᱦᱟᱱᱟ ᱫᱷᱟᱣ ᱤᱧ ᱫᱚᱱᱮᱫ ᱛᱟᱦᱮᱸᱜᱼᱟ ᱥᱮ? ᱦᱮᱸ? ᱵᱟᱸᱫ ᱛᱮ ᱩᱱᱩᱢ ᱪᱟᱵᱟ ᱞᱮᱱᱟ᱾ ᱱᱚᱜᱼᱚᱭ ᱱᱚᱰᱮ ᱵᱟᱸᱫ ᱛᱮ ᱩᱱᱩᱢ ᱪᱟᱵᱟ ᱞᱮᱱᱟ᱾ ᱱᱚᱜᱼᱚᱭ ᱱᱚᱰᱮ ᱜᱮ, ᱢᱟᱱᱮ ᱱᱚᱰᱮ ᱦᱚᱸ ᱱᱚᱝᱠᱟ ᱫᱟᱜ ᱥᱮᱱᱚᱜ ᱠᱟᱱ ᱛᱟᱦᱮᱸᱫ, ᱢᱟᱱᱮ ᱟᱹᱛᱩ ᱤᱫᱤ ᱢᱮᱭᱟᱭ ᱯᱩᱨᱟᱹ, ᱟᱹᱰᱤ ᱡᱳᱨ᱾ ᱦᱳᱭ, ᱦᱟᱫ ᱦᱟᱫ ᱫᱟᱜ ᱥᱮᱱᱚᱜ ᱠᱟᱱ ᱛᱟᱦᱮᱸᱜᱼᱟ᱾ ᱱᱚᱜᱼᱚᱭ ᱱᱚᱰᱮ ᱫᱚᱱ ᱦᱩᱭᱩᱜ ᱠᱟᱱ ᱛᱟᱦᱮᱸᱜᱼᱟ᱾ ᱛᱮᱦᱮᱧᱟᱜ ᱥᱤᱪᱩᱭᱮᱥᱚᱱ ᱱᱚᱜᱼᱚᱭ ᱨᱚᱦᱚᱲ ᱪᱟᱵᱟ ᱟᱠᱟᱱᱟ, ᱱᱚᱰᱮᱱᱟᱜ ᱚᱵᱚᱥᱛᱷᱟ ᱵᱟᱹᱱᱩᱜᱼᱟ, ᱱᱟᱥᱮᱱᱟᱜ ᱫᱟᱜ ᱦᱚᱸ ᱵᱟᱹᱱᱩᱜᱼᱟ, ᱢᱤᱫ ᱴᱷᱚᱯ ᱫᱟᱜ ᱦᱚᱸ ᱵᱟᱹᱱᱩᱜᱼᱟ᱾ ᱚᱵᱚᱥᱛᱷᱟ ᱠᱷᱟᱨᱟᱯ ᱪᱟᱵᱟ ᱟᱠᱟᱱᱟ᱾ ᱱᱚᱛᱮ ᱠᱷᱚᱡ ᱜᱮ ᱫᱟᱜ ᱫᱚ ᱚᱵᱚᱥᱥᱳᱭ ᱧᱮᱞᱚᱜ ᱠᱟᱱᱟ, ᱟᱫᱚ ᱵᱟᱱ ᱫᱚ ᱵᱟᱭ ᱵᱟᱱ ᱠᱟᱜ ᱨᱮᱦᱚᱸ ᱫᱟᱜ ᱫᱚ ᱱᱟᱥᱮᱱᱟᱜ ᱰᱷᱮᱨ ᱟᱠᱟᱱᱟ᱾ ᱢᱟᱲᱟᱝ ᱚᱯᱮᱠᱷᱟ ᱫᱟᱜ ᱫᱚ ᱰᱷᱮᱨ ᱟᱠᱟᱱᱟ᱾ ᱟᱞᱮᱭᱟᱜ ᱜᱷᱟᱴ ᱚᱠᱟ ᱛᱟᱦᱮᱸ ᱠᱟᱱᱟ, ᱚᱱᱟ ᱜᱷᱟᱴ ᱦᱚᱸᱭ ᱩᱱᱩᱢ ᱧᱚᱜ ᱠᱟᱜᱼᱟ᱾ ᱧᱮᱞᱟᱵᱚᱱ ᱥᱩᱨ ᱠᱷᱚᱡ, ᱪᱮᱫᱟᱜ ᱥᱮ ᱟᱞᱮ ᱥᱮᱫ ᱜᱮ ᱥᱮᱫ ᱫᱟᱜ ᱵᱟᱹᱱᱩᱜᱼᱟ, ᱪᱮᱛᱟᱱ ᱥᱮᱫ ᱫᱚ ᱫᱟᱜ ᱢᱮᱱᱟᱜ ᱠᱟᱜᱼᱟ᱾ ᱢᱟᱱᱮ ᱪᱮᱛᱟᱱ ᱯᱟᱥᱴᱟ ᱫᱚ ᱦᱟᱸᱜ ᱮ ᱫᱟᱜᱮᱫ ᱜᱮᱭᱟ, ᱡᱟᱦᱟᱸ ᱥᱮᱫ ᱠᱷᱚᱡ ᱜᱟᱰᱟ ᱦᱟᱸᱜ ᱦᱮᱡ ᱟᱠᱟᱱᱟ, ᱪᱮᱛᱟᱱ ᱥᱮᱫ ᱠᱷᱚᱡ ᱫᱚ ᱫᱟᱜᱮᱫ ᱜᱮᱭᱟ᱾ ᱚᱱᱟ ᱠᱷᱟᱹᱛᱤᱨ ᱫᱟᱜ ᱦᱟᱸᱜ ᱱᱟᱥᱮᱱᱟᱜ, ᱱᱚᱣᱟ ᱫᱚ ᱵᱟᱱ ᱢᱟ ᱵᱟᱠᱚ ᱞᱟᱹᱭᱟ, ᱱᱚᱣᱟ ᱫᱚ ᱠᱚᱢ ᱫᱷᱟᱨᱟ ᱰᱷᱮᱨ ᱟᱠᱟᱱᱟ᱾ ᱧᱮᱞ ᱦᱚᱪᱚ ᱯᱮᱭᱟᱹᱧ, ᱠᱚᱢ ᱫᱷᱟᱨᱟ ᱰᱷᱮᱨ ᱟᱠᱟᱱᱟ᱾ ᱛᱚ ᱜᱟᱰᱟ ᱦᱟᱸᱜ ᱥᱮᱴᱮᱨ ᱦᱩᱭᱱᱟ ᱱᱤᱛᱚᱜ᱾ ᱜᱟᱰᱟ ᱨᱮᱱᱟᱜ ᱚᱵᱚᱥᱛᱷᱟ, ᱫᱷᱤᱨᱤ ᱠᱚᱠᱚ ᱨᱟᱠᱟᱵ ᱠᱟᱜᱼᱟ᱾ ᱚᱠᱚᱭ ᱠᱚ ᱛᱟᱨ ᱩᱢᱩᱜ ᱠᱚ ᱦᱤᱡᱩᱜ ᱠᱟᱱ ᱡᱚᱠᱷᱚᱱ ᱪᱮᱫ ᱪᱚᱝ ᱠᱚ ᱨᱟᱠᱟᱵ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱚᱠᱟ ᱞᱮᱠᱟ ᱰᱷᱮᱨ ᱟᱠᱟᱱᱟ ᱫᱟᱜ᱾ ᱟᱹᱰᱤ ᱠᱚᱢ ᱛᱟᱦᱮᱸ ᱠᱟᱱᱟ, ᱚᱱᱮ ᱜᱷᱟᱥ ᱡᱟᱦᱟᱸ ᱧᱮᱞᱚᱜ ᱠᱟᱱᱟ, ᱚᱱᱟ ᱜᱷᱟᱥ ᱦᱟᱱᱟ ᱯᱟᱥᱴᱟ ᱨᱮ ᱫᱟᱜ ᱛᱟᱦᱮᱸ ᱠᱟᱱᱟ ᱟᱹᱰᱤ ᱠᱚᱢ ᱫᱷᱟᱨᱟ ᱜᱮ, ᱢᱮᱱᱠᱷᱟᱱ ᱫᱟᱜ ᱯᱩᱨᱟᱹ ᱰᱷᱮᱨ ᱟᱠᱟᱱᱟ᱾ ᱱᱚᱜᱼᱚᱭ ᱱᱚᱰᱮ ᱫᱷᱟᱹᱵᱤᱡ ᱮ ᱥᱮᱴᱮᱨ ᱠᱟᱜᱼᱟᱭ᱾ ᱟᱨ ᱱᱚᱣᱟ ᱡᱚᱠᱷᱚᱱ ᱵᱟᱱᱚᱜᱼᱟ, ᱟᱹᱰᱤ ᱰᱮᱧᱡᱟᱨ ᱵᱟᱱᱚᱜᱼᱟ, ᱯᱩᱨᱟᱹ ᱩᱱᱩᱢ ᱪᱟᱵᱟᱭᱟ ᱱᱚᱣᱟ ᱠᱚᱫᱚ᱾ ᱱᱚᱣᱟ ᱫᱚ ᱟᱹᱰᱤ ᱩᱥᱩᱞ ᱨᱮ ᱢᱤᱱᱟᱹᱧᱟ ᱤᱧ ᱫᱚ᱾ ᱛᱚ ᱱᱚᱰᱮ ᱫᱷᱟᱹᱵᱤᱡ ᱮ ᱥᱮᱴᱮᱨᱟᱭ, ᱱᱚᱣᱟ ᱫᱚ ᱟᱹᱰᱤ ᱩᱥᱩᱞ ᱨᱮ, ᱱᱚᱜᱼᱚᱭ ᱱᱚᱣᱟ ᱡᱟᱭᱜᱟ ᱫᱚ ᱟᱹᱰᱤ ᱩᱥᱩᱞᱟ, ᱚᱱᱟ ᱫᱚ ᱯᱩᱨᱟᱹ ᱠᱷᱟᱲᱟᱜ ᱜᱮᱭᱟ᱾ ᱚᱱᱟ ᱫᱷᱤᱨᱤ ᱠᱚᱠᱚ ᱨᱟᱠᱟᱵ ᱠᱟᱜᱼᱟ ᱩᱢᱩᱜ ᱦᱚᱲ᱾ ᱛᱚ ᱡᱟᱭᱦᱳᱠ, ᱫᱟᱜ ᱜᱟᱰᱟ ᱨᱮᱫᱚ ᱚᱵᱚᱥᱥᱳᱭ ᱯᱮᱨᱮᱡ ᱤᱫᱤᱭᱮᱱᱟ᱾ ᱫᱮᱞᱟ, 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 ᱱᱚᱛᱮ ᱥᱮᱱ ᱦᱩᱭᱩᱜᱼᱟ᱾ ᱟᱨ ᱱᱚᱜᱼᱚᱭ ᱱᱚᱣᱟ ᱡᱟᱭᱜᱟ ᱫᱚ ᱯᱩᱨᱟᱹ ᱩᱥᱩᱞ ᱜᱮᱭᱟ᱾ ᱱᱚᱜᱼᱚᱭ ᱱᱚᱰᱮ ᱡᱚᱠᱷᱚᱱ ᱵᱟᱱ ᱦᱤᱡᱩᱜᱼᱟ, ᱢᱮᱱᱫᱚ ᱫᱟᱜ ᱡᱚᱠᱷᱚᱱ ᱰᱷᱮᱨᱚᱜᱼᱟ, ᱱᱚᱣᱟ ᱠᱚᱫᱚ ᱯᱩᱨᱟᱹᱭ ᱩᱱᱩᱢ ᱪᱟᱵᱟᱭᱟ, ᱟᱹᱰᱤ ᱵᱚᱛᱚᱨ ᱜᱮ᱾ ᱱᱚᱜᱼᱚᱭ ᱱᱚᱣᱟ ᱠᱚᱨᱮ ᱫᱟᱨᱮ ᱛᱤᱱᱟᱹᱜ ᱜᱟᱱ ᱦᱮᱱᱟᱜᱼᱟ, ᱱᱚᱜᱼᱚᱭ ᱱᱚᱣᱟ ᱠᱚᱫᱚ ᱯᱩᱨᱟᱹ ᱫᱟᱨᱮ ᱫᱚ ᱟᱫᱷᱟ ᱠᱚᱫᱚ ᱩᱱᱩᱢ ᱠᱚᱜᱼᱟ, ᱟᱫᱷᱟ ᱚᱵᱚᱥᱛᱷᱟ᱾ ᱱᱚᱣᱟ ᱠᱚᱨᱚᱧ ᱫᱟᱨᱮ ᱫᱚ ᱜᱚᱡ ᱮᱱᱟ ᱥᱮ ᱥᱟᱠᱟᱢ ᱜᱮ ᱵᱟᱹᱱᱩᱜᱼᱟ᱾ ᱟᱹᱰᱤ ᱰᱮᱧᱡᱟᱨ ᱥᱤᱪᱩᱭᱮᱥᱚᱱ ᱢᱤᱫᱴᱟᱝ ᱠᱚᱨᱚᱧ ᱫᱟᱨᱮ ᱜᱚᱡ ᱮᱱᱟ ᱥᱮ ᱥᱟᱠᱟᱢ ᱜᱮ ᱵᱟᱹᱱᱩᱜᱼᱟ, ᱵᱟᱝ ᱵᱟᱲᱟᱭᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱨᱚᱦᱚᱲ ᱪᱟᱵᱟ ᱟᱠᱟᱱᱟ ᱯᱩᱨᱟᱹ, ᱪᱮᱫ ᱦᱚᱸ ᱵᱟᱹᱱᱩᱜᱼᱟ᱾ ᱱᱚᱣᱟ ᱫᱚ ᱡᱟᱣ ᱥᱮᱨᱢᱟ ᱢᱟ ᱵᱟᱝ ᱚᱱᱠᱟᱜᱼᱟ, ᱱᱤᱭᱟᱹ ᱫᱷᱟᱣ ᱫᱚ ᱪᱤᱠᱟᱹᱛᱮ ᱚᱱᱠᱟᱭᱮᱱᱟ? ᱜᱚᱡ ᱟᱠᱟᱱᱟ ᱥᱮ? ᱦᱮᱸ? ᱜᱚᱡ ᱮᱱᱟ᱾ ᱦᱮᱸ? ᱱᱩᱭ ᱫᱚ ᱵᱚᱭᱚᱥ ᱦᱩᱭᱮᱱ ᱛᱟᱭᱟ ᱪᱮᱫ ᱪᱚᱝ, ᱴᱷᱤᱠ ᱠᱟᱛᱷᱟ᱾ ᱦᱮᱸ, ᱱᱚᱣᱟ ᱨᱮᱜᱮ ᱠᱚᱢᱮᱰᱤ ᱞᱮ ᱥᱩᱴ ᱦᱩᱭᱩᱜᱼᱟ᱾ ᱦᱳᱭ, ᱱᱩᱭ ᱵᱚᱭᱚᱥ ᱦᱩᱭᱮᱱ ᱛᱟᱭᱟ᱾ ᱱᱚᱜᱼᱚᱭ ᱱᱚᱣᱟ ᱫᱟᱨᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱨᱮ ᱵᱟᱨ ᱦᱚᱲ ᱛᱮ ᱠᱚᱢᱮᱰᱤ ᱞᱤᱧ ᱥᱩᱴᱤᱝ ᱞᱮᱜᱼᱟ᱾ ᱢᱟᱱᱮ ᱚᱱᱟ ᱟᱹᱰᱤ ᱵᱷᱟᱹᱜᱤ ᱨᱮᱥᱯᱚᱱᱥ ᱛᱟᱦᱮᱸ ᱠᱟᱱᱟ ᱚᱱᱟ ᱠᱚᱢᱮᱰᱤ, ᱯᱷᱟᱥᱴ ᱯᱷᱟᱥᱴ ᱡᱚᱠᱷᱚᱱ ᱯᱩᱭᱞᱩ ᱯᱩᱭᱞᱩ ᱚᱲᱟᱜ ᱛᱮ ᱱᱩᱭᱤᱧ ᱟᱹᱜᱩ ᱠᱮᱫᱮᱭᱟ, ᱤᱱᱟᱹ ᱚᱠᱛᱚ ᱨᱮᱱᱟᱜ ᱜᱷᱚᱴᱚᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱨᱮ ᱚᱵᱚᱥᱛᱟ ᱵᱟᱹᱱᱩᱜᱼᱟ ᱪᱮᱫ ᱦᱚᱸ᱾ ᱱᱚᱛᱮ ᱨᱮ ᱫᱟᱜ ᱱᱮᱜᱼᱮ ᱱᱤᱝᱠᱟᱹ ᱱᱟᱥᱮ ᱱᱟᱥᱮ ᱜᱮ, ᱟᱹᱰᱤ ᱵᱟᱹᱲᱛᱤ ᱫᱚ ᱵᱟᱹᱱᱩᱜ ᱠᱟᱜᱼᱟ᱾ ᱱᱚᱛᱮ ᱠᱷᱚᱡ ᱦᱚᱸ ᱜᱟᱰᱟ ᱧᱮᱞᱚᱜ ᱠᱟᱱᱟ᱾ ᱟᱫᱚ ᱵᱟᱱ ᱞᱮᱠᱷᱟᱱ ᱫᱚ ᱦᱟᱸᱜ ᱟᱨᱦᱚᱸ ᱜᱟᱰᱟ ᱫᱟᱜ ᱢᱤᱫ ᱫᱤᱱ ᱵᱟᱨᱥᱤᱧ ᱨᱮᱜᱮ ᱟᱹᱰᱤ ᱜᱟᱱ ᱰᱷᱮᱨᱚᱜᱼᱟ, ᱡᱩᱫᱤ ᱫᱟᱜ ᱧᱚᱜᱟᱭ ᱠᱚᱱᱴᱤᱱᱤᱭᱩ᱾ ᱱᱚᱜᱼᱚᱭ ᱱᱚᱝᱠᱟ ᱛᱮᱦᱮᱧ ᱞᱮᱠᱟ ᱡᱟᱹᱯᱩᱫ᱾ ᱛᱮᱦᱮᱧ ᱜᱮ ᱫᱟᱜ ᱢᱟᱭ ᱞᱟᱜᱟᱣ ᱟᱠᱟᱫ, ᱫᱮᱠᱷᱤᱣᱟ ᱟᱨ ᱵᱟᱨᱥᱤᱧ ᱜᱟᱱᱮ ᱫᱟᱜᱟ ᱡᱩᱫᱤ ᱜᱟᱰᱟ ᱨᱮᱱᱟᱜ ᱚᱵᱚᱥᱛᱟ ᱱᱚᱜᱼᱚᱭ ᱱᱚᱝᱠᱟ ᱡᱟᱹᱯᱩᱫᱟᱭ ᱡᱩᱫᱤ, ᱱᱚᱜᱼᱚᱭ ᱱᱚᱛᱮ ᱫᱷᱟᱹᱵᱤᱡ ᱥᱮᱴᱮᱨᱚᱜᱼᱟ ᱫᱟᱜ᱾ ᱱᱚᱜᱼᱚᱭ ᱱᱤᱛ ᱡᱟᱦᱟᱸ ᱨᱮᱞᱤᱧ ᱛᱤᱸᱜᱩ ᱟᱠᱟᱱᱟ, ᱱᱚᱜᱼᱚᱭ ᱱᱚᱣᱟ ᱠᱚᱨᱮ ᱜᱮ ᱟᱫᱚ ᱩᱱ ᱡᱚᱠᱷᱟᱜ ᱫᱚᱠᱚ ᱩᱢᱩᱜᱼᱟ᱾ ᱟᱨ ᱱᱚᱣᱟ ᱠᱚᱨᱮ ᱦᱟᱹᱠᱩ ᱠᱚᱞᱮ ᱥᱟᱵ ᱠᱚᱣᱟ ᱟᱹᱰᱤ ᱥᱟᱥᱛᱟ ᱜᱮ᱾ ᱛᱚ ᱴᱷᱤᱠ ᱜᱮᱭᱟ ᱛᱚᱵᱮ ᱥᱟᱱᱟᱢ ᱠᱚ, ᱵᱟᱹᱫᱽ ᱥᱮᱫ ᱞᱤᱧ ᱦᱮᱡ ᱮᱱᱟ, ᱜᱟᱰᱟ ᱦᱚᱸᱞᱤᱧ ᱧᱮᱞ ᱦᱚᱪᱚ ᱠᱮᱫ ᱯᱮ ᱛᱟᱵᱚᱱᱟ᱾ ᱦᱟᱱᱟ ᱫᱷᱟᱣ ᱚᱠᱟᱨᱮ ᱫᱚᱱ ᱦᱩᱭᱩᱜ ᱠᱟᱱ ᱛᱟᱦᱮᱸᱫ, ᱚᱱᱟ ᱦᱚᱸᱞᱤᱧ ᱧᱮᱞ ᱦᱚᱪᱚ ᱠᱮᱫ ᱯᱮ ᱛᱟᱵᱚᱱᱟ᱾ ᱟᱨ ᱟᱞᱮ ᱥᱮᱫᱟᱜ ᱵᱟᱹᱫᱽ ᱞᱤᱧ ᱧᱮᱞ ᱦᱚᱪᱚ ᱠᱮᱫ ᱯᱮ ᱛᱟᱵᱚᱱᱟ᱾ ᱱᱚᱛᱮ ᱨᱮᱢᱟ ᱟᱹᱣᱨᱤ ᱠᱚ ᱪᱟᱥᱟ, ᱚᱱᱮ ᱢᱤᱫᱴᱟᱝ ᱵᱟᱨᱭᱟ ᱵᱟᱹᱫᱽ ᱠᱚᱨᱮ ᱜᱮ᱾ ᱟᱞᱮ ᱦᱚᱸ ᱱᱚᱜᱼᱚᱭ ᱛᱮᱦᱮᱧ ᱜᱮ ᱦᱟᱸᱜ ᱞᱮ ᱮᱨ ᱧᱚᱜ ᱠᱟᱜᱼᱟ᱾ ᱟᱨ ᱵᱟᱫᱽ ᱵᱟᱹᱠᱤ ᱚᱠᱚᱭ ᱢᱤᱫ ᱵᱟᱨ ᱠᱚ ᱮᱨ ᱞᱮᱜᱼᱟ, ᱚᱱᱟ ᱠᱚ ᱯᱩᱨᱟᱹ ᱦᱟᱸᱜ ᱠᱮᱴᱮᱡ ᱪᱟᱵᱟ ᱟᱠᱟᱱᱟ᱾ ᱨᱚᱦᱚᱭ ᱢᱟ ᱢᱤᱫᱴᱟᱝ ᱦᱚᱸ ᱵᱟᱹᱫᱽ ᱨᱮ ᱟᱹᱣᱨᱤ ᱨᱚᱦᱚᱭ ᱦᱩᱭᱩᱜᱼᱟ᱾ ᱥᱤ ᱵᱟᱲᱟ ᱠᱟᱛᱮᱫ ᱱᱤᱝᱠᱟᱹ ᱜᱮ ᱦᱮᱱᱟᱜ ᱠᱟᱜᱼᱟ᱾ ᱱᱚᱣᱟ ᱨᱚᱦᱚᱭ ᱵᱟᱝ ᱜᱟᱱᱚᱜᱼᱟ᱾ ᱱᱚᱣᱟ ᱫᱚ ᱚᱠᱟ ᱞᱮᱠᱟ, ᱫᱟᱞ ᱠᱷᱟᱹᱲᱟᱢ ᱥᱮ ᱪᱮᱫ? ᱫᱟᱞ ᱠᱷᱟᱹᱲ ᱢᱟ ᱦᱟᱸᱜ ᱵᱟᱝ ᱜᱟᱱᱚᱜᱼᱟ᱾ ᱵᱟᱝ ᱞᱚᱥᱚᱫ ᱧᱚᱜ ᱞᱮᱱᱠᱷᱟᱱ ᱫᱚ ᱦᱟᱸᱜ ᱚᱠᱟᱨᱮ ᱜᱟᱱᱚᱜᱼᱟ ᱨᱚᱦᱚᱭ? ᱛᱚ ᱱᱚᱜᱼᱚ ᱱᱚᱝᱠᱟ ᱥᱤᱪᱩᱭᱮᱥᱚᱱ ᱫᱚ ᱠᱷᱟᱨᱟᱯ ᱧᱚᱜ ᱜᱮᱭᱟ᱾ ᱮ ᱜᱚ, ᱦᱟᱯᱮ ᱛᱤᱸᱜᱩᱱ ᱢᱮ, ᱛᱤᱸᱜᱩᱱ ᱢᱮ᱾ ᱛᱤᱱᱟᱹᱜ ᱪᱤᱞᱤᱢ ᱦᱟᱞᱟᱝ ᱠᱮᱫ ᱠᱚᱣᱟ, ᱫᱮᱠᱷᱟᱣ ᱠᱚ ᱛᱟᱢ᱾ ᱟᱹᱣᱨᱤ ᱜᱮ, ᱠᱚᱢ ᱧᱚᱜ ᱜᱮ ᱜᱚᱸᱜᱷᱟᱧ ᱩᱫ, ᱦᱟᱞᱟᱝ ᱱᱚᱜᱼᱚᱭ ᱠᱟᱜ ᱠᱚᱣᱟ᱾ ᱩᱫ ᱟᱨ ᱜᱚᱸᱜᱷᱟᱭ ᱦᱟᱞᱟᱝ ᱠᱟᱜᱼᱟᱭ᱾ ᱟᱨ ᱵᱟᱫ ᱵᱟᱹᱠᱤ ᱦᱟᱸᱜ ᱱᱤᱛ ᱪᱟᱞᱟᱣ ᱠᱟᱛᱮ ᱚᱱᱛᱮ ᱨᱮ ᱦᱟᱞᱟᱝᱟᱭ᱾ ᱛᱚ ᱥᱟᱱᱟᱢ ᱠᱚ, ᱫᱟᱜ ᱡᱟᱹᱯᱩᱫ ᱨᱮᱢᱟ ᱱᱚᱜᱼᱚᱭ ᱱᱚᱝᱠᱟ ᱥᱤᱪᱩᱭᱮᱥᱚᱱ ᱟᱹᱰᱤ ᱠᱷᱟᱨᱟᱯ ᱜᱮᱭᱟ᱾ ᱥᱩᱴᱤᱝ ᱦᱚᱸ ᱚᱱᱠᱟ ᱵᱟᱭ ᱦᱩᱭ ᱫᱟᱲᱮᱭᱟᱜ ᱠᱟᱱᱟ᱾ ᱡᱟᱹᱯᱩᱫᱮᱜᱼᱟᱭ ᱥᱟᱨᱟ ᱜᱷᱟᱹᱲᱤᱡ, ᱚᱰᱚᱠ ᱵᱟᱭ ᱜᱟᱱᱚᱜ ᱠᱟᱱᱟ᱾ ᱢᱤᱫ ᱦᱚᱲᱮ ᱚᱰᱚᱠᱚᱜᱼᱟᱭ ᱛᱚᱵᱮ ᱛᱚᱭ ᱥᱩᱴᱤᱝᱟᱭ᱾ ᱚᱵᱚᱥᱛᱟ ᱠᱷᱟᱨᱟᱯ ᱜᱮᱭᱟ᱾ ᱴᱷᱤᱠ ᱜᱮᱭᱟ, ᱡᱟᱦᱟᱸ ᱠᱚᱵᱷᱚᱨ ᱥᱟᱱᱟ ᱞᱮᱫ ᱞᱤᱧᱟ ᱚᱱᱟ ᱠᱚ ᱦᱟᱸᱜ ᱞᱤᱧ ᱠᱚᱵᱷᱚᱨ ᱠᱟᱜᱼᱟ ᱱᱚᱣᱟ ᱵᱷᱤᱰᱤᱭᱳ ᱨᱮ᱾ ᱮ ᱜᱚ, ᱫᱮᱞᱟ, ᱟᱫᱚ ᱱᱚᱣᱟ ᱵᱷᱤᱰᱤᱭᱳ ᱢᱟᱲᱟᱝ ᱱᱩᱠᱩ ᱠᱟᱹᱴᱤᱡ ᱞᱟᱝ ᱡᱚᱦᱟᱨ ᱧᱚᱜ ᱟᱠᱚ ᱜᱮ, ᱟᱫᱚ ᱡᱟᱦᱟᱱᱟᱜ ᱠᱚᱜᱮ ᱦᱟᱞᱟᱝ ᱠᱟᱛᱷᱟ ᱞᱟᱝ ᱦᱟᱞᱟᱝᱟ᱾ ᱚᱱᱛᱮ ᱠᱷᱚᱡ ᱜᱮ, ᱦᱮᱸ? ᱦᱮᱸ, ᱢᱟ᱾ ᱢᱟ ᱮᱱᱠᱷᱟᱱ ᱥᱟᱱᱟᱢ ᱠᱚ ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱩᱜ ᱠᱟᱱᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱦᱳᱭ, ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾